Respect for parents. ᱮ, ᱞᱟᱹᱭ ᱢᱮᱥᱮ, ᱛᱮᱦᱮᱧ ᱪᱮᱫ ᱡᱚᱢ ᱟᱠᱟᱫ ᱟᱢ ᱞᱟᱧᱪ ᱨᱮ? ᱰᱟᱹᱝᱨᱤ ᱡᱤᱞ ᱥᱮ? ᱦᱮᱞᱳ, ᱛᱚ ᱟᱹᱞᱤᱧ ᱦᱮᱡ ᱟᱠᱟᱱᱟᱞᱤᱧ ᱱᱚᱰᱮ ᱵᱳᱴᱤᱝ ᱵᱟᱠᱷᱨᱟ᱾ ᱮᱠᱪᱩᱭᱮᱞᱤ ᱟᱹᱞᱤᱧ ᱫᱚ ᱵᱟᱹᱞᱤᱧ ᱵᱳᱴᱤᱝ ᱮᱜᱼᱟ, ᱪᱤᱠᱟᱹᱛᱮ ᱟᱹᱰᱤ ᱥᱚᱠᱛᱚ ᱥᱤᱛᱩᱝ ᱠᱟᱱᱟ, ᱩᱯᱟᱹᱥᱮ ᱟᱹᱰᱤ ᱰᱷᱮᱨ ᱞᱟᱸᱜᱟᱭᱮᱱᱟᱞᱤᱧ ᱟᱨ ᱱᱤᱛᱚᱝ ᱦᱚᱸ ᱟᱹᱰᱤ ᱰᱷᱮᱨ ᱵᱟᱹᱠᱤ ᱦᱮᱱᱟᱜᱼᱟ ᱧᱮᱞ ᱵᱟᱠᱷᱨᱟ᱾ ᱛᱚ ᱟᱹᱞᱤᱧ ᱫᱚ ᱵᱟᱹᱞᱤᱧ ᱵᱳᱴᱤᱝ ᱮᱜᱼᱟ, ᱵᱟᱹᱠᱤ ᱱᱚᱰᱮ ᱫᱩᱲᱩᱵ ᱟᱠᱟᱱᱟᱞᱤᱧ᱾ ᱟᱹᱰᱤ ᱪᱮᱦᱨᱟ ᱱᱚᱰᱮ ᱥᱴᱮᱡᱽ ᱞᱮᱠᱟ ᱵᱮᱱᱟᱣ ᱠᱟᱜᱼᱟ ᱠᱚ, ᱪᱮᱛᱟᱱ ᱞᱟᱛᱟᱨ ᱦᱮᱱᱟᱜᱼᱟ᱾ ᱛᱚ ᱪᱮᱛᱟᱱ ᱯᱟᱥᱴᱟ ᱨᱮ ᱫᱩᱲᱩᱵ ᱟᱠᱟᱱᱟᱞᱤᱧ, ᱟᱹᱣᱲᱤ ᱜᱮ ᱦᱚᱲ ᱠᱚᱦᱚᱸ ᱫᱩᱲᱩᱵ ᱟᱠᱟᱱᱟ ᱠᱚ᱾ ᱟᱨ ᱱᱚᱰᱮ ᱠᱷᱚᱱ ᱵᱳᱴᱤᱝ ᱧᱮᱞᱮᱫ ᱠᱚᱣᱟᱞᱤᱧ, ᱧᱮᱞ ᱫᱚ ᱟᱹᱰᱤ ᱨᱟᱹᱥᱠᱟᱹ ᱜᱮ ᱧᱮᱞᱚᱜ ᱠᱟᱱᱟ, ᱞᱮᱠᱤᱱ ᱚᱸᱰᱮ ᱪᱟᱞᱟᱣ ᱠᱟᱛᱮ ᱵᱳᱴᱤᱝ ᱢᱮ, ᱵᱟᱵᱟᱨᱮ! ᱧᱮᱞ ᱟᱯᱮ, ᱦᱚᱲ ᱠᱚᱫᱚ ᱵᱳᱴᱤᱝ ᱮᱜᱼᱟ ᱠᱚ, ᱫᱮᱠᱷᱳ᱾ ᱛᱤᱱᱟᱹᱜ ᱢᱟᱨᱟᱝ ᱛᱮ ᱱᱚᱣᱟ ᱟᱦᱟᱨ ᱞᱮᱠᱟ ᱵᱮᱱᱟᱣ ᱟᱠᱟᱫᱼᱟ ᱠᱚ᱾ ᱟᱪᱪᱷᱟ, ᱟᱨ ᱚᱱᱟ ᱧᱮᱞᱮᱫ ᱯᱮ, ᱡᱷᱟᱱᱰᱤ ᱞᱟᱜᱟᱣ ᱟᱠᱟᱫᱼᱟ ᱠᱚ, ᱡᱷᱟᱱᱰᱟ᱾ ᱛᱚ ᱵᱟᱥ ᱤᱱᱟᱹ ᱫᱷᱟᱹᱵᱤᱡ ᱜᱮ ᱥᱮᱱᱚᱜ ᱢᱮ, ᱟᱨ ᱚᱱᱟ ᱠᱷᱚᱱ ᱢᱟᱲᱟᱝ ᱫᱚ ᱵᱟᱢ ᱥᱮᱱ ᱫᱟᱲᱮᱭᱟᱜᱼᱟ᱾ ᱛᱚ ᱱᱚᱜᱼᱚᱭ ᱛᱟᱨᱟ ᱚᱱᱟ ᱦᱟᱸᱜ ᱯᱞᱟᱴᱯᱷᱚᱨᱢ ᱦᱮᱱᱟᱜᱼᱟ, ᱴᱷᱤᱠ ᱜᱮᱭᱟ᱾ ᱟᱨ ᱱᱚᱰᱮ ᱵᱳᱴ ᱠᱚ ᱫᱚᱦᱚ ᱟᱠᱟᱱᱟ ᱟᱹᱰᱤ ᱰᱷᱮᱨ᱾ ᱱᱚᱰᱮ ᱯᱞᱟᱴᱯᱷᱚᱨᱢ ᱦᱮᱱᱟᱜᱼᱟ, ᱟᱨ ᱱᱚᱰᱮ ᱞᱟᱭᱤᱯᱷ ᱡᱮᱠᱮᱴ ᱠᱚᱦᱚᱸ ᱦᱮᱱᱟᱜᱼᱟ᱾ ᱟᱨ ᱱᱚᱜᱼᱚᱭ ᱛᱟᱨᱟ ᱵᱳᱴᱤᱝ ᱢᱮ, ᱵᱳᱴ ᱦᱮᱱᱟᱜᱼᱟ, ᱡᱮᱭᱥᱮ ᱱᱩᱠᱤᱱ ᱦᱮᱡ ᱜᱚᱫ ᱱᱟᱠᱤᱱ ᱱᱚᱰᱮ ᱯᱞᱟᱴᱯᱷᱚᱨᱢ ᱨᱮ, ᱟᱬᱜᱚ ᱜᱚᱫᱚᱜ ᱟᱹᱠᱤᱱ, ᱵᱟᱥ᱾ ᱦᱤᱡᱩᱜ ᱢᱮ ᱱᱚᱛᱮ ᱵᱷᱟᱭ, ᱯᱩᱭᱥᱟᱹ ᱮᱢ ᱠᱟᱛᱮ ᱦᱮᱡ ᱟᱠᱟᱱᱟᱞᱮ ᱟᱢ ᱧᱮᱧᱮᱞ᱾ ᱵᱟᱵᱟ, ᱛᱤᱱᱟᱹᱜ ᱢᱟᱨᱟᱝ ᱜᱮᱭᱟᱭ᱾ ᱳ ᱵᱟᱵᱟ, ᱯᱷᱳᱱ ᱨᱮ ᱵᱟᱭ ᱴᱷᱤᱠᱟᱹᱜ ᱠᱟᱱᱟ᱾ ᱨᱤᱭᱮᱞ ᱢᱮᱫ ᱛᱮ ᱧᱮᱞᱮ ᱯᱮ ᱥᱮ, ᱛᱚᱵᱮ ᱴᱷᱤᱠᱟᱹᱜᱼᱟ ᱠᱤ ᱛᱤᱱᱟᱹᱜ ᱢᱟᱨᱟᱝ ᱜᱮᱭᱟᱭ᱾ ᱱᱩᱭ ᱟᱜᱟᱨ ᱟᱢ ᱡᱚᱝᱜᱚᱞ ᱨᱮ ᱧᱟᱢ ᱟᱠᱟᱫᱮᱭᱟᱢ ᱥᱮ, ᱦᱟᱞᱚᱛ ᱠᱷᱟᱨᱟᱯ ᱜᱚᱫᱚᱜᱼᱟ᱾ ᱵᱟᱯ ᱨᱮ, ᱤᱱᱟᱹᱜ ᱢᱟᱨᱟᱝ᱾ ᱱᱩᱭ ᱢᱤᱫᱴᱟᱝ ᱛᱟᱹᱨᱩᱵ, ᱟᱨ ᱱᱩᱭ ᱫᱚ ᱱᱤᱛᱚᱝ ᱮ ᱩᱢᱩᱜ ᱠᱟᱱᱟ᱾ ᱳᱭ, ᱟᱢ ᱫᱚᱢ ᱯᱷᱩᱲᱩᱝᱚᱜᱼᱟ ᱪᱮ ᱵᱟᱝᱟ? ᱢᱟᱥᱮ ᱟᱸᱜᱚᱜ ᱠᱟᱱᱟᱭ, ᱡᱟᱹᱯᱤᱫ ᱥᱟᱱᱟᱭᱮ ᱠᱟᱱᱟ᱾ ᱱᱤᱛᱚᱝ ᱫᱚ ᱩᱢᱩᱜ ᱠᱟᱱᱟᱭ, ᱱᱤᱛᱚᱝ ᱫᱚ ᱟᱞᱚᱢ ᱩᱢᱩᱜᱼᱟ, ᱯᱷᱩᱲᱩᱝ ᱪᱟᱵᱟᱜᱼᱟ᱾ ᱦᱮᱸ, ᱨᱮᱱ ᱦᱩᱰᱤᱧ ᱦᱩᱰᱤᱧ ᱠᱚ ᱫᱩᱞᱟᱹᱲ ᱵᱷᱤᱭᱩᱣᱟᱨᱥ, ᱛᱚ ᱱᱩᱭ ᱪᱤᱞᱤ ᱠᱟᱱᱟᱭ? ᱵᱟᱛᱟᱣ, ᱵᱟᱛᱟᱣ᱾ T for T for ᱪᱤᱞᱤ ᱦᱩᱭᱩᱜᱼᱟᱭ? Yes, T for tiger. ᱱᱩᱭ ᱫᱚ ᱴᱟᱭᱜᱟᱨ ᱠᱟᱱᱟᱭ, ᱱᱮᱥᱱᱟᱞ ᱮᱱᱤᱢᱟᱞ ᱠᱟᱱᱟ ᱪᱮ ᱟᱵᱚ ᱤᱱᱰᱤᱭᱟ ᱨᱤᱱᱤᱡ᱾ ᱟᱨ ᱵᱟᱰᱟᱭ ᱯᱮ ᱱᱩᱭᱟᱜ ᱧᱩᱛᱩᱢ ᱪᱮᱫ? ᱱᱩᱭᱟᱜ ᱧᱩᱛᱩᱢ ᱫᱚ ᱱᱚᱱᱫᱚᱱ ᱠᱟᱱᱟ᱾ ᱟᱨ ᱱᱩᱭ ᱨᱤᱱ ᱫᱩᱴᱩ ᱜᱤᱫᱽᱨᱟᱹ ᱦᱚᱸ ᱦᱮᱱᱟᱜ ᱠᱤᱱᱟ ᱟᱨ ᱟᱡᱤᱡ ᱵᱟᱹᱦᱩ ᱦᱚᱸ ᱦᱮᱱᱟᱭᱟ᱾ ᱟᱡᱤᱡ ᱵᱟᱹᱦᱩᱣᱟᱜ ᱧᱩᱛᱩᱢ ᱫᱚ ᱠᱟᱱᱟ ᱨᱮᱱᱩᱠᱟ ᱟᱨ ᱟᱡᱨᱤᱱ ᱜᱤᱫᱽᱨᱟᱹᱣᱟᱜ ᱧᱩᱛᱩᱢ ᱫᱚ ᱠᱟᱱᱟ, ᱢᱤᱫᱴᱟᱝᱟᱜ ᱫᱚ ᱠᱩᱱᱫᱚᱱ ᱟᱨ ᱢᱤᱫᱴᱟᱝᱟᱜ ᱫᱚ ᱵᱟᱦᱩᱵᱚᱞᱤ᱾ ᱵᱟᱹᱠᱤ ᱩᱱᱠᱩ ᱫᱚ ᱚᱲᱟᱜ ᱵᱷᱤᱛᱟᱹᱨ ᱨᱮᱜᱮ ᱠᱚ ᱛᱟᱦᱮᱸ ᱞᱮᱱᱟ ᱪᱮ, ᱮᱱᱠᱷᱟᱱ ᱩᱱᱠᱩ ᱫᱚ ᱵᱟᱹᱧ ᱥᱩᱴ ᱫᱟᱲᱮᱭᱟᱜ ᱠᱚᱣᱟ᱾ ᱟᱨ ᱧᱮᱞᱮ ᱯᱮ ᱱᱩᱭ ᱴᱟᱭᱜᱟᱨ ᱛᱤᱱᱟᱹᱜ ᱠᱤᱭᱩᱴ ᱜᱮ ᱧᱮᱞᱚᱜ ᱠᱟᱱᱟ, ᱤᱱᱟᱹᱜ ᱵᱤᱭᱩᱴᱤᱯᱷᱩᱞ ᱥᱟ ᱧᱮᱞᱚᱜ ᱠᱟᱱᱟ, ᱵᱤᱞᱠᱩᱞ ᱮᱠᱫᱚᱢ ᱴᱮᱰᱤ ᱞᱮᱠᱟ ᱪᱮ᱾ ᱟᱨ ᱱᱩᱭ ᱫᱚ ᱦᱳᱣᱟᱭᱤᱴ ᱴᱟᱭᱜᱟᱨ ᱠᱟᱱᱟᱭ, ᱯᱟᱛᱟ ᱱᱟᱦᱤ ᱪᱮᱫ ᱞᱟᱹᱜᱤᱫ ᱱᱩᱭ ᱚᱨᱮᱧᱡᱽ ᱴᱟᱭᱜᱟᱨ ᱪᱮ ᱭᱮᱞᱳ ᱴᱟᱭᱜᱟᱨ ᱥᱟᱶ ᱠᱚ ᱫᱚᱦᱚ ᱟᱠᱟᱫᱮᱭᱟ, ᱵᱟᱴ ᱱᱩᱭ ᱦᱚᱸ ᱟᱹᱰᱤ ᱪᱮᱦᱨᱟ ᱜᱮ ᱧᱮᱞᱚᱜ ᱠᱟᱱᱟᱭ ᱛᱟᱦᱮᱸᱫ᱾ ᱱᱚᱣᱟ ᱜᱟᱹᱰᱤ ᱧᱮᱞᱮᱫ ᱯᱮ, ᱟᱯᱮ ᱫᱚ ᱥᱮ ᱱᱚᱰᱮ ᱦᱤᱡᱩᱜ ᱟᱯᱮ ᱥᱮ ᱱᱚᱱᱫᱚᱱ ᱠᱟᱱᱚᱱ, ᱱᱚᱣᱟ ᱜᱟᱹᱰᱤ ᱛᱮᱜᱮ ᱫᱟᱬᱟᱱ ᱯᱮ᱾ ᱟᱹᱞᱤᱧ ᱫᱚ ᱠᱮᱴᱮᱡ ᱦᱚᱲ ᱠᱟᱱᱟᱞᱤᱧ, ᱚᱱᱟ ᱪᱤᱠᱟᱹ ᱱᱤᱛᱚᱜ ᱵᱟᱹᱞᱤᱧ ᱜᱟᱹᱰᱤ, ᱟᱹᱞᱤᱧ ᱫᱚ ᱛᱟᱲᱟᱢ ᱟᱠᱟᱫ ᱞᱤᱧ, ᱞᱮᱠᱤᱱ ᱱᱤᱛᱚᱜ ᱫᱚ ᱞᱟᱸᱜᱟ ᱪᱟᱵᱟ ᱠᱟᱱᱟᱞᱤᱧ᱾ ᱚᱱᱟ ᱪᱤᱠᱟᱹ ᱵᱮᱴᱟᱨ ᱟᱯᱮ ᱱᱚᱣᱟ ᱜᱟᱹᱰᱤ ᱛᱮᱜᱮ ᱫᱟᱬᱟᱱ ᱯᱮ, ᱪᱤᱠᱟᱹ ᱛᱮᱠᱤ ᱱᱚᱣᱟ ᱡᱩ ᱟᱹᱰᱤ ᱢᱟᱨᱟᱝ ᱜᱮᱭᱟ, ᱟᱹᱰᱤ ᱢᱟᱨᱟᱝ, ᱟᱹᱰᱤ ᱢᱟᱨᱟᱝ ᱜᱮᱭᱟ᱾ ᱜᱚᱴᱟ ᱫᱟᱜ ᱯᱮᱨᱮᱡᱟᱜ ᱦᱮᱱᱟᱜᱼᱟ, ᱨᱮᱭᱟᱲ ᱫᱟᱜ᱾ ᱤᱧ ᱛᱤᱥ ᱦᱚᱸ ᱫᱟᱜ ᱵᱟᱹᱧ ᱧᱩᱭᱟ, ᱵᱟᱲᱟᱭ, ᱚᱲᱟᱜ ᱨᱮ ᱛᱟᱦᱮᱸ ᱠᱟᱛᱮ, ᱞᱮᱠᱤᱱ ᱵᱩᱡᱷᱟᱹᱣ ᱮᱱᱟ ᱥᱮ ᱱᱚᱰᱮ ᱤᱧ 2 ᱞᱤᱴᱟᱨ ᱫᱟᱜ ᱤᱧ ᱧᱩ ᱠᱮᱜᱼᱟ ᱱᱚᱣᱟᱛᱮ᱾ ᱟᱨ ᱡᱟᱦᱟᱸ ᱛᱤᱱᱟᱹᱜ ᱜᱮ ᱣᱟᱴᱟᱨ ᱥᱴᱮᱱᱰ ᱦᱮᱱᱟᱜᱼᱟ ᱪᱮ, ᱡᱚᱛᱚ ᱨᱮ ᱯᱮᱨᱮᱡ ᱟᱠᱟᱫ ᱞᱤᱧ᱾ ᱛᱚ ᱟᱯᱮ ᱩᱭᱦᱟᱹᱨ ᱫᱟᱲᱮ ᱯᱮ ᱛᱤᱱᱟᱹᱜ ᱰᱷᱮᱨ ᱫᱟᱜ ᱧᱩ ᱟᱠᱟᱫ ᱤᱧ ᱛᱮᱦᱮᱧ᱾ 1 ᱞᱤᱴᱟᱨ ᱵᱚᱴᱚᱞ ᱠᱟᱱᱟ, ᱤᱧ ᱮᱠᱞᱟ ᱛᱮᱜᱮ ᱫᱩ ᱵᱚᱴᱚᱞ ᱧᱩ ᱠᱮᱜᱼᱟᱹᱧ᱾ ᱟᱨ ᱡᱚᱛᱚ ᱥᱴᱮᱱᱰ ᱨᱮ ᱯᱮᱨᱮᱡ ᱟᱠᱟᱫ ᱞᱤᱧ ᱫᱟᱜ᱾ ᱤᱧ ᱫᱚ ᱯᱟᱛᱞᱤᱭᱟᱹᱧ ᱦᱟᱸᱜ ᱯᱟᱠᱠᱟ, ᱵᱟᱯᱮ ᱴᱷᱤᱠᱟᱹᱧᱟ ᱦᱟᱸᱜ, ᱡᱚᱵ ᱫᱚᱲᱦᱟ ᱤᱧ ᱡᱟᱢᱥᱮᱫᱽᱯᱩᱨ ᱨᱩᱣᱟᱹᱲᱟᱹᱧ ᱥᱮ ᱦᱟᱸᱜ, ᱵᱟᱹᱧ ᱯᱟᱛᱞᱤᱭᱟ, ᱢᱟᱱᱮ ᱯᱟᱛᱞᱤ ᱠᱟᱛᱮ ᱦᱟᱸᱜ ᱤᱧ ᱨᱩᱣᱟᱹᱲᱟ, ᱪᱤᱠᱟᱹᱛᱮ ᱟᱹᱰᱤ ᱛᱟᱲᱟᱢᱤᱧ ᱱᱚᱰᱮ ᱦᱮᱡ ᱠᱟᱛᱮ, ᱵᱚᱦᱚᱛ ᱛᱟᱲᱟᱢᱤᱧ, ᱵᱚᱦᱚᱛ᱾ ᱟᱨ ᱜᱟᱭᱤᱥ, ᱵᱟᱲᱟᱭ ᱯᱮ, ᱤᱧ ᱥᱮ ᱦᱟᱢᱮᱥᱟ ᱠᱷᱚᱱ ᱱᱤᱭᱟᱹ ᱩᱭᱦᱟᱹᱨᱤᱧ ᱛᱟᱦᱮᱸ ᱥᱮ, ᱡᱚᱵ ᱜᱮ ᱡᱩ ᱦᱤᱡᱩᱜ ᱟᱹᱧ ᱪᱮ, ᱱᱤᱭᱟᱹ ᱦᱟᱢᱮᱥᱟ ᱩᱭᱦᱟᱹᱨᱤᱧ ᱛᱟᱦᱮᱸᱫ ᱠᱤ ᱪᱮᱫ ᱞᱟᱹᱜᱤᱫ ᱟᱵᱚ ᱫᱚ ᱱᱩᱠᱩ ᱮᱱᱤᱢᱟᱞᱥ ᱠᱮᱫ ᱠᱟᱛᱮ ᱫᱚᱦᱚ ᱟᱠᱟᱫ ᱠᱚᱣᱟ ᱵᱚᱱ, ᱱᱩᱠᱩ ᱡᱚᱱᱛᱩ ᱠᱚ ᱠᱮᱫ ᱠᱟᱛᱮ ᱫᱚᱦᱚ ᱟᱠᱟᱫ ᱠᱚᱣᱟ ᱵᱚᱱ, ᱪᱮ ᱱᱩᱠᱩ ᱪᱮᱬᱮ ᱠᱚ ᱠᱮᱫ ᱠᱟᱛᱮ ᱫᱚᱦᱚ ᱟᱠᱟᱫ ᱠᱚᱣᱟ ᱵᱚᱱ, ᱱᱩᱠᱩ ᱦᱚᱸ ᱛᱚ ᱢᱚᱛᱞᱚᱵ ᱟᱡᱟᱫᱤᱭᱟᱹ ᱦᱚᱠ ᱠᱟᱱᱟ ᱛᱟᱠᱚ, ᱦᱮᱸ ᱥᱮ? ᱵᱟᱠᱤ ᱱᱚᱰᱮ ᱦᱮᱡ ᱠᱟᱛᱮ ᱪᱮ ᱤᱧᱟᱹᱜ ᱠᱚᱱᱥᱮᱯᱥᱚᱱ ᱛᱤᱧ ᱵᱚᱫᱚᱞ ᱮᱱᱟ, ᱪᱤᱠᱟᱹᱛᱮ ᱠᱤ ᱜᱷᱟᱹᱲᱤ ᱜᱷᱟᱹᱲᱤ ᱦᱟᱨ ᱡᱟᱭᱜᱟ ᱨᱤᱞᱤᱝᱥ ᱨᱤᱧ ᱧᱮᱞᱟ ᱪᱮ ᱠᱤ ᱱᱩᱭ ᱫᱚ ᱮᱰᱟᱯᱴᱮᱰ ᱠᱟᱱᱟᱭ ᱱᱚᱰᱮ ᱠᱷᱚᱱ, ᱱᱩᱭ ᱫᱚ ᱱᱚᱰᱮ ᱠᱷᱚᱱ ᱞᱮ ᱮᱰᱟᱯᱴ ᱟᱠᱟᱫᱮᱭᱟ᱾ ᱛᱚ ᱚᱱᱟ ᱡᱤᱱᱤᱥ ᱧᱮᱞ ᱠᱟᱛᱮ ᱪᱮ ᱤᱧᱟᱹᱜ ᱯᱟᱨᱥᱮᱯᱥᱚᱱ ᱵᱚᱫᱚᱞ ᱮᱱᱟ ᱠᱤ ᱱᱤᱛᱚᱝᱟᱜ ᱥᱴᱮᱡᱽ ᱨᱮ ᱡᱟᱦᱟᱸ ᱞᱮᱠᱟ ᱢᱚᱛᱞᱚᱵ ᱱᱮᱪᱟᱨᱟᱞ ᱠᱮᱞᱟᱢᱤᱴᱤᱥ ᱠᱚ ᱦᱤᱡᱩᱜ ᱠᱟᱱᱟ, ᱪᱮ ᱡᱟᱦᱟᱸ ᱞᱮᱠᱟ ᱥᱤᱢᱞᱤᱯᱟ ᱮᱠᱡᱟᱢᱯᱚᱞ ᱮᱢᱟ ᱯᱮ ᱠᱟᱹᱱᱟᱹᱧ, ᱪᱮ please pray for Similipal. ᱛᱚ ᱪᱤᱠᱟᱹᱭᱮᱱᱟ ᱠᱤ ᱮᱱᱤᱢᱟᱞᱥ ᱮᱠᱥᱴᱤᱝᱠᱴ ᱤᱫᱤᱜ ᱠᱟᱱᱟ ᱠᱚ, ᱵᱤᱞᱩᱯᱛ ᱤᱫᱤᱜ ᱠᱟᱱᱟ ᱠᱚ ᱩᱱᱠᱩ ᱫᱚ᱾ ᱛᱚ ᱩᱱᱠᱩ ᱵᱟᱧᱪᱟᱣ ᱞᱟᱹᱜᱤᱫ ᱥᱮ ᱱᱚᱝᱠᱟᱱᱟᱜ ᱡᱩ ᱠᱚ, ᱨᱤᱡᱟᱨᱵᱷᱟᱨ ᱠᱚ ᱟᱵᱚ ᱫᱚᱦᱚ ᱞᱟᱹᱠᱛᱤ ᱟᱨ ᱩᱱᱠᱩᱣᱟᱜ ᱫᱮᱠᱷᱵᱷᱟᱞ ᱞᱟᱹᱠᱛᱤ, ᱛᱟᱠᱤ ᱩᱱᱠᱩᱣᱟᱜ ᱯᱨᱚᱡᱟᱛᱤ ᱥᱟᱧᱪᱟᱣ ᱨᱮᱜᱮ ᱛᱟᱦᱮᱱ ᱢᱟ, ᱴᱷᱤᱠ ᱜᱮᱭᱟ᱾ ᱟᱨ ᱱᱚᱱᱫᱚᱱ ᱠᱟᱱᱚᱱ ᱟᱹᱰᱤ ᱱᱟᱯᱟᱭ ᱤᱱᱤᱥᱤᱭᱮᱴᱤᱵᱷ ᱦᱟᱛᱟᱣ ᱠᱟᱜᱼᱟᱭ ᱠᱤ ᱩᱱᱠᱩᱣᱟᱜ ᱯᱨᱚᱡᱟᱛᱤ ᱠᱚ ᱠᱚᱱᱡᱟᱨᱵᱷ ᱫᱚᱦᱚ ᱟᱠᱟᱫᱼᱟᱭ ᱟᱨ ᱩᱱᱠᱩᱣᱟᱜ ᱫᱮᱠᱷ ᱨᱮᱠᱷ ᱮᱜᱼᱟᱭ, ᱠᱤᱭᱩᱸᱠᱤ ᱱᱚᱰᱮ ᱧᱮᱞ ᱠᱚ ᱠᱟᱱ ᱥᱮ ᱟᱹᱰᱤ ᱰᱷᱮᱨ ᱴᱟᱭᱜᱟᱨᱥ ᱦᱮᱱᱟᱜ ᱠᱚᱣᱟ, ᱴᱷᱤᱠ ᱜᱮᱭᱟ, ᱟᱨ ᱠᱨᱚᱠᱳᱰᱟᱭᱤᱞᱥ ᱟᱹᱰᱤ ᱰᱷᱮᱨ ᱦᱮᱱᱟᱜ ᱠᱚᱣᱟ, ᱢᱚᱛᱞᱚᱵ ᱛᱟᱭᱟᱱ ᱟᱹᱰᱤ ᱰᱷᱮᱨ ᱦᱮᱱᱟᱜ ᱠᱚᱣᱟ, ᱪᱮᱬᱮ ᱟᱹᱰᱤ ᱰᱷᱮᱨ ᱦᱮᱱᱟᱜ ᱠᱚᱣᱟ, ᱢᱟᱱᱮ ᱡᱟᱦᱟᱸ ᱛᱤᱱᱟᱹᱜ ᱡᱚᱱᱛᱩ ᱦᱮᱱᱟᱜ ᱠᱚᱣᱟ ᱥᱮ ᱡᱚᱛᱚ ᱢᱟᱱᱮ ᱰᱷᱮᱨ ᱰᱷᱮᱨ ᱠᱣᱟᱱᱴᱤᱴᱤ ᱨᱮ ᱦᱮᱱᱟᱜ ᱠᱚᱣᱟ᱾ ᱛᱚ ᱚᱱᱟ ᱡᱤᱱᱤᱥ ᱤᱧ ᱟᱹᱰᱤ ᱱᱟᱯᱟᱭ ᱠᱩᱥᱤᱭᱟᱜ ᱟᱹᱧ ᱱᱚᱱᱫᱚᱱ ᱠᱟᱱᱚᱱ ᱨᱮᱭᱟᱜ᱾ ᱛᱚ ᱚᱱᱟ ᱪᱤᱠᱟᱹ ᱟᱯᱮ ᱢᱮᱛᱟ ᱯᱮ ᱠᱟᱹᱱᱟᱹᱧ ᱠᱤ ᱮᱠ ᱵᱟᱨ ᱫᱚ ᱱᱚᱣᱟ ᱡᱩ ᱡᱟᱹᱨᱩᱲ ᱵᱷᱤᱡᱤᱴ ᱯᱮ, ᱴᱷᱤᱠ ᱜᱮᱭᱟ᱾ ᱟᱨ ᱵᱟᱥ ᱟᱹᱰᱤ ᱨᱟᱹᱥᱠᱟᱹ ᱵᱩᱡᱷᱟᱹᱜᱼᱟ᱾ ᱟᱨ I am a natural lover, right? Animal lover ᱫᱚ ᱵᱟᱝ ᱠᱟᱹᱱᱟᱹᱧ, but I am a natural lover, environment lover. Hi baby, hello. ᱪᱮᱫ ᱡᱚᱢᱮᱜᱼᱟᱢ? ᱟᱹᱞᱤᱧ ᱫᱚ ᱴᱟᱴᱟ ᱠᱷᱚᱱ ᱦᱮᱡ ᱟᱠᱟᱱᱟᱞᱤᱧ᱾ ᱴᱟᱴᱟ ᱨᱮ ᱵᱟᱲᱟᱭᱟᱢ ᱟᱯᱮ ᱨᱮᱱ ᱯᱮᱲᱟ ᱦᱮᱱᱟᱜ ᱠᱚᱣᱟ? ᱴᱷᱤᱠ ᱜᱮᱭᱟ, ᱩᱱᱠᱩ ᱞᱟᱹᱭ ᱟᱠᱚᱣᱟᱹᱧ ᱱᱟᱜ, ᱴᱷᱤᱠ ᱜᱮᱭᱟ, ᱠᱤ ᱟᱢ ᱥᱟᱶ ᱧᱟᱯᱟᱢ ᱞᱮᱱᱟᱹᱧ ᱛᱟᱦᱮᱸᱫ᱾ ᱩᱱᱠᱤᱱ ᱫᱚ ᱟᱭᱳ ᱟᱨ ᱵᱟᱵᱟ ᱟᱨ ᱢᱤᱫ ᱪᱷᱳᱴᱟ ᱵᱷᱟᱭ ᱠᱟᱱᱟ ᱪᱮ ᱵᱮᱦᱮᱱ ᱠᱟᱱᱟ, ᱩᱱᱤ ᱦᱤᱡᱩᱜ ᱠᱟᱱᱟ, ᱧᱮᱞᱮ ᱢᱮ ᱫᱟᱹᱲ ᱠᱟᱛᱮ᱾ ᱟᱡᱟ, ᱟᱡᱟ᱾ ᱵᱟᱱᱟᱨ ᱯᱷᱳᱴᱳ ᱛᱟᱨᱟ ᱵᱤᱱ, ᱴᱷᱤᱠ ᱜᱮᱭᱟ? ᱚ, ᱥᱳ ᱠᱤᱭᱩᱴ᱾ ᱴᱷᱤᱠ ᱜᱮᱭᱟ, ᱟᱯᱮ ᱢᱟᱢᱚ ᱚᱲᱟᱜ ᱪᱟᱞᱟᱜ ᱯᱮ, ᱢᱟᱢᱚ ᱚᱲᱟᱜ ᱤᱫᱤ ᱛᱟᱨᱟ ᱯᱮ ᱴᱟᱴᱟ ᱛᱮ, ᱤᱫᱤ ᱛᱟᱨᱟ ᱵᱤᱱᱟᱹᱧ᱾ ᱟᱨ ᱡᱤᱞ ᱡᱚᱢ ᱠᱚ ᱦᱩᱭᱩᱜ ᱠᱟᱱᱟ ᱟᱞᱮ ᱥᱮᱫ ᱫᱚ, ᱵᱟᱦᱟ ᱠᱚ, ᱪᱟᱞᱟᱜ ᱵᱤᱱ᱾ ᱳ ᱫᱩᱞᱟᱹᱲ, ᱟᱞᱚ ᱫᱮᱡᱚᱜ ᱢᱮ᱾ ᱵᱟᱠᱚ ᱫᱮᱡᱚᱜᱼᱟ, ᱚᱱᱮ ᱚᱱᱠᱟ ᱟᱡ ᱫᱚ ᱵᱚᱫᱢᱟᱥᱚᱜ ᱠᱟᱱᱟᱭ᱾ ᱟᱨ ᱵᱟᱭ ᱫᱮᱡᱚᱜᱼᱟ, ᱟᱞᱚ ᱪᱮᱛᱟᱱ ᱨᱮ᱾ ᱤᱱᱟᱹᱜ ᱜᱮ, ᱤᱱᱟᱹᱜ ᱜᱮ, ᱤᱱᱟᱹᱜ ᱜᱮ ᱧᱩᱨᱩᱜᱼᱟ᱾ ᱚᱱᱟ ᱫᱚ ᱥᱟᱵ ᱟᱠᱟᱱᱟ᱾ ᱢᱟᱥᱮ, ᱢᱟᱥᱮ, ᱤᱱᱟᱹᱜ ᱵᱚᱫᱢᱟᱥ᱾ ᱚᱱᱟ ᱫᱚ ᱟᱞᱚ ᱡᱚᱢ ᱢᱮ, ᱢᱟᱥᱮ ᱧᱮᱞ ᱢᱮ ᱡᱚᱢᱮᱜᱼᱟᱭ᱾ ᱦᱟᱯᱮᱱᱟᱜ ᱵᱟᱡᱟᱜᱼᱟ᱾ ᱠᱷᱚᱪᱟᱜ ᱟᱭ ᱱᱟᱦᱟᱜ ᱦᱟᱯᱮ᱾ ᱢᱟᱥᱮ ᱟᱞᱚᱢ ᱡᱚᱢᱟ᱾ ᱧᱮᱞᱮ ᱯᱮ ᱛᱤᱱᱟᱹᱜ ᱵᱚᱫᱢᱟᱥᱚᱜ ᱠᱟᱱᱟᱭ᱾ ᱚᱱᱟ ᱛᱟᱨᱮ ᱡᱚᱢᱮᱜᱼᱟ᱾ ᱦᱟᱹᱱᱤ, ᱦᱟᱹᱱᱤ᱾ ᱟᱨ ᱢᱟᱦᱟ ᱵᱚᱫᱢᱟᱥ, ᱫᱮᱠᱷᱚ᱾ ᱛᱚ ᱱᱚᱰᱮ ᱥᱟᱭᱨᱮᱱ ᱵᱟᱡᱟᱣ ᱠᱮᱜᱼᱟ ᱠᱚ, ᱪᱤᱠᱟᱹᱛᱮ ᱠᱤ ᱮᱠᱡᱮᱠᱴᱞᱤ 5 ᱥᱟᱰᱮ ᱠᱟᱱᱟ ᱟᱨ 5 ᱵᱟᱡᱮ ᱡᱩ ᱵᱚᱱᱫᱚᱜᱼᱟ, ᱴᱷᱤᱠ ᱜᱮᱭᱟ᱾ ᱛᱚ ᱧᱮᱞ ᱦᱩᱭ ᱠᱮᱜᱼᱟ ᱞᱤᱧ ᱟᱨ ᱱᱤᱛᱚᱝ ᱫᱚ ᱚᱰᱚᱠᱚᱜ ᱠᱟᱱᱟᱞᱤᱧ᱾ ᱟᱨ ᱯᱷᱟᱭᱱᱟᱞ ᱯᱷᱳᱴᱳᱥᱩᱴ ᱱᱚᱰᱮ ᱢᱤᱫᱴᱟᱝ ᱤᱭᱟᱹ ᱴᱷᱮᱡ ᱠᱚᱨᱟᱣ ᱟᱹᱞᱤᱧ, ᱯᱷᱟᱣᱩᱱᱴᱮᱱ ᱴᱷᱮᱱ, ᱱᱚᱰᱮ ᱜᱮᱴ ᱥᱟᱢᱱᱟ ᱨᱮᱜᱮ ᱯᱷᱟᱣᱩᱱᱴᱮᱱ ᱦᱮᱱᱟᱜᱼᱟ, ᱴᱷᱤᱠ ᱜᱮᱭᱟ᱾ ᱛᱚ thank you so much for watching this video. ᱟᱨ ᱪᱚᱞᱚ ᱱᱚᱝᱠᱟ ᱛᱮᱫᱚ ᱦᱤᱡᱩᱜ ᱟᱠᱚ, ᱱᱚᱝᱠᱟ ᱛᱮᱫᱚ ᱮᱠᱡᱤᱴ᱾ ᱛᱚ ᱱᱚᱜᱼᱚᱭ ᱯᱟᱹᱪᱷᱞᱟᱹ ᱨᱮ ᱧᱮᱞᱮᱫᱼᱟ ᱯᱮ, ᱱᱚᱣᱟ ᱫᱚ ᱢᱮᱱ ᱮᱱᱴᱨᱮᱱᱥ ᱠᱟᱱᱟ᱾ ᱟᱨ ᱱᱚᱜᱼᱚᱭ ᱵᱟᱦᱨᱮ ᱨᱮᱭᱟᱜ ᱵᱷᱤᱭᱩ ᱧᱮᱞ ᱯᱮ᱾ ᱵᱟᱦᱨᱮ ᱨᱮᱫᱚ ᱯᱩᱨᱟᱹ ᱫᱚᱠᱟᱱ ᱠᱚ ᱦᱮᱱᱟᱜᱼᱟ, ᱡᱚᱛᱚ ᱞᱮᱠᱟᱱᱟᱜ ᱫᱚᱠᱟᱱ ᱠᱚ ᱦᱮᱱᱟᱜᱼᱟ᱾ ᱟᱨ ᱱᱚᱣᱟ ᱥᱮ ᱨᱳᱰ ᱫᱷᱟᱨᱮ ᱨᱮᱜᱮ ᱦᱮᱱᱟᱜᱼᱟ, ᱴᱷᱤᱠ ᱜᱮᱭᱟ᱾ ᱛᱚ ᱦᱟᱱᱮ ᱵᱟᱥ ᱧᱮᱞᱮᱫ ᱯᱮ, ᱚᱱᱟ ᱫᱚ ᱨᱳᱰ ᱨᱮ ᱛᱤᱸᱜᱩ ᱟᱠᱟᱱᱟ, ᱛᱚ ᱚᱱᱟ ᱫᱚ ᱨᱳᱰ ᱠᱟᱱᱟ᱾ ᱪᱚᱞᱚ ᱨᱳᱰ ᱫᱮᱠᱷᱟᱣ ᱯᱮᱭᱟ᱾ ᱱᱚᱰᱮ ᱪᱮᱫ ᱫᱟᱠᱟ ᱦᱳᱴᱮᱞ ᱦᱚᱸ ᱦᱮᱱᱟᱜ ᱫᱚ, ᱟᱯᱮ ᱱᱚᱰᱮ ᱫᱟᱠᱟ ᱦᱚᱸ ᱡᱚᱢ ᱫᱟᱲᱮᱭᱟᱜᱼᱟ ᱯᱮ, ᱡᱩᱫᱤ ᱱᱚᱰᱮ ᱠᱷᱚᱱ, ᱢᱚᱛᱞᱚᱵ ᱱᱚᱰᱮ ᱜᱮ ᱦᱤᱡᱩᱜ ᱠᱟᱱ ᱠᱷᱟᱱ ᱯᱮ᱾ ᱟᱨ ᱱᱚᱰᱮ ᱫᱟᱢ ᱵᱤᱨᱭᱟᱱᱤ ᱦᱚᱸ ᱧᱟᱢᱚᱜᱼᱟ᱾ ᱟᱨ ᱢᱤᱫᱴᱟᱝ ᱡᱤᱱᱤᱥ ᱤᱧ ᱫᱮᱠᱷᱟᱣ ᱯᱮᱭᱟᱹᱧ, ᱥᱯᱮᱥᱟᱞ ᱜᱮᱭᱟ᱾ ᱦᱟᱱᱮ ᱧᱮᱞ ᱯᱮ, ᱦᱟᱱᱮ ᱧᱮᱞ ᱯᱮ, ᱦᱳᱴᱮᱞ ᱯᱤᱝᱠᱤ, ᱫᱮᱠᱷᱳ᱾ ᱡᱟᱦᱟᱸ ᱛᱤᱥ ᱦᱤᱡᱩᱜ ᱠᱷᱟᱱ ᱦᱳᱴᱮᱞ ᱨᱮᱜᱮ ᱡᱚᱢ ᱯᱮ᱾ ᱟᱨᱮ ᱵᱟᱝ ᱵᱚᱠᱟ, ᱤᱧ ᱫᱚ ᱵᱟᱹᱧ ᱯᱨᱚᱢᱳᱴᱮᱜᱼᱟ, ᱤᱧᱟᱹᱜ ᱦᱳᱴᱮᱞ ᱫᱚ ᱵᱟᱝ ᱠᱟᱱᱟ, ᱵᱟᱥ ᱧᱩᱛᱩᱢ ᱤᱧᱟᱹᱜ ᱠᱟᱱᱟ᱾ ᱛᱚ ᱟᱹᱞᱤᱧ ᱫᱚ ᱢᱳ ᱵᱚᱥ ᱨᱮ ᱫᱮᱡ ᱮᱱᱟᱞᱤᱧ ᱟᱨ ᱦᱟᱱᱮ ᱛᱟᱨᱟ ᱱᱚᱱᱫᱚᱱ ᱠᱟᱱᱚᱱ, ᱵᱟᱭ ᱵᱟᱭ ᱱᱚᱱᱫᱚᱱ ᱠᱟᱱᱚᱱ,